ᱠᱤᱫᱟᱹᱧ, ᱦᱮᱸ ᱪᱟᱸᱫᱚ ᱵᱚᱸᱜᱟ, ᱟᱡ ᱛᱷᱟᱹᱨᱤ ᱫᱟᱠᱟ ᱥᱟᱢᱟᱝ ᱠᱟᱛᱮ ᱡᱚᱠᱷᱚᱱ ᱡᱚᱢᱮ ᱫᱩᱲᱩᱵᱟ, ᱢᱤᱫᱴᱮᱱ ᱢᱟᱹᱱᱢᱤ ᱧᱤᱨ ᱦᱮᱡ ᱞᱮᱱᱠᱷᱟᱱ ᱥᱟᱦᱟ ᱠᱟᱛᱮ ᱧᱤᱨ ᱪᱟᱞᱟᱜᱼᱟ᱾ ᱟᱨ ᱛᱤᱦᱤᱧ ᱟᱡ ᱯᱟᱥᱮ ᱨᱮᱱ ᱢᱟᱹᱱᱢᱤ ᱛᱤᱦᱤᱧ ᱪᱮᱫᱟᱜ ᱵᱟᱠᱚ ᱨᱟᱜ ᱟᱭ ᱠᱟᱱᱟ? ᱪᱮᱫ ᱮᱢᱚᱱ ᱠᱚᱱᱚᱭ ᱫᱳᱥ ᱟᱠᱟᱫᱟ? ᱛᱟᱦᱞᱮ ᱩᱱᱤ ᱫᱚ ᱟᱡ ᱛᱮᱫᱚ ᱵᱟᱭ ᱢᱟᱹᱡᱷᱤ ᱞᱮᱱᱟ᱾ ᱛᱤᱦᱤᱧ ᱵᱟᱨᱭᱟ ᱠᱩᱞᱦᱤ ᱨᱮᱱ ᱡᱚᱛᱚ ᱦᱚᱲ ᱛᱮᱠᱚ ᱢᱟᱹᱡᱷᱤ ᱞᱮᱫᱮᱭᱟ᱾ ᱛᱤᱦᱤᱧ ᱩᱱᱤ ᱢᱟᱹᱡᱷᱤ ᱦᱚᱲᱟᱜ ᱨᱟᱜ ᱮ ᱟᱸᱡᱚᱢᱮᱫ ᱛᱟᱦᱮᱸ ᱠᱟᱱᱟ, ᱦᱚᱲᱟᱜ ᱨᱚᱫᱚᱱ ᱮ ᱟᱸᱡᱚᱢᱮᱫ ᱛᱟᱦᱮᱸ ᱠᱟᱱᱟ, ᱦᱚᱲ ᱯᱟᱥᱮ ᱨᱮᱭ ᱛᱤᱸᱜᱩᱱ ᱠᱟᱱ ᱛᱟᱦᱮᱸ ᱠᱟᱱᱟ᱾ ᱟᱨ ᱛᱤᱦᱤᱧ ᱟᱭᱟᱜ ᱡᱟᱹᱱᱤᱡ ᱠᱷᱟᱱ ᱫᱚ ᱠᱩᱲᱟᱹᱭ ᱫᱚ ᱱᱤᱭᱟᱹ ᱠᱟᱱ ᱛᱟᱭ ᱜᱮᱭᱟ ᱩᱱᱠᱩ ᱴᱷᱮᱱ ᱠᱷᱚᱱ, ᱤᱧᱟᱹᱜ ᱢᱚᱱᱮ ᱨᱮᱭ ᱢᱮᱱᱫᱟ ᱱᱤᱛᱚᱜ᱾ ᱡᱟᱦᱟᱸ ᱠᱞᱤᱯ ᱵᱚᱱ ᱧᱮᱞ ᱠᱮᱫᱟ ᱜᱟᱛᱮ ᱠᱚ, ᱟᱹᱰᱤ ᱫᱟᱭᱟ ᱜᱮ ᱟᱨ ᱟᱹᱰᱤ ᱫᱩᱠ ᱟᱹᱭᱠᱟᱹᱣ ᱠᱤᱫᱟᱹᱧ ᱱᱚᱣᱟ ᱠᱞᱤᱯ ᱧᱮᱞ ᱠᱟᱛᱮ ᱜᱟᱛᱮ ᱠᱚ᱾ ᱜᱟᱛᱮ ᱠᱚ ᱦᱟᱸᱜ ᱱᱚᱣᱟ ᱠᱞᱤᱯ ᱞᱟᱦᱟ ᱥᱮᱫ ᱤᱧ ᱩᱫᱩᱜ ᱵᱚᱱᱟ᱾ ᱛᱚ ᱜᱟᱛᱮ ᱠᱚ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱟᱹᱰᱤ ᱡᱳᱨ ᱱᱟ ᱜᱟᱛᱮ ᱠᱚ᱾ ᱟᱯᱮᱭᱟᱜ ᱢᱤᱫ ᱞᱟᱭᱤᱠ ᱨᱮ ᱢᱤᱫ ᱦᱚᱲᱟᱜ ᱡᱤᱣᱤ ᱨᱩᱣᱟᱹᱲ ᱦᱮᱡ ᱫᱟᱲᱮᱭᱟᱜᱼᱟ ᱥᱮ ᱯᱚᱨᱤᱵᱟᱨ ᱠᱚ ᱵᱟᱧᱪᱟᱜᱼᱟ᱾ ᱟᱨ ᱮᱢᱚᱱ ᱦᱚᱲ ᱴᱷᱮᱱ ᱱᱚᱣᱟ ᱵᱷᱤᱰᱤᱭᱳ ᱥᱮᱴᱮᱨ ᱛᱟᱵᱚᱱ ᱯᱮ, ᱡᱟᱦᱟᱸᱭ ᱜᱚᱲᱚ ᱠᱚ ᱮᱢ ᱫᱟᱲᱮᱭᱟᱜ, ᱥᱟᱦᱟᱡᱽᱡᱚ ᱠᱚ ᱮᱢ ᱫᱟᱲᱮᱭᱟᱜ ᱜᱟᱛᱮ ᱠᱚ᱾ ᱚᱱᱟᱛᱤᱧ ᱱᱮᱦᱚᱨᱚᱜ ᱠᱟᱱᱟ ᱜᱟᱛᱮ ᱠᱚ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱜᱟᱛᱮ ᱠᱚ, ᱡᱟᱦᱟᱸ ᱥᱠᱨᱤᱱ ᱨᱮ ᱩᱫᱩᱜ ᱟᱵᱚᱱ ᱠᱟᱱᱟ, ᱯᱷᱳᱱ ᱯᱮ ᱱᱟᱢᱵᱟᱨ ᱢᱮᱱᱟᱜᱼᱟ, ᱟᱨ ᱡᱟ ᱯᱮ ᱫᱟᱲᱮᱭᱟᱜᱼᱟ, ᱟᱯᱮ ᱴᱷᱮᱱ ᱠᱟᱴᱟ ᱨᱤᱧ ᱥᱟᱵᱚᱜ ᱠᱟᱱᱟ, ᱡᱟ ᱯᱮ ᱫᱟᱲᱮᱭᱟᱜᱼᱟ, 1 2 ᱴᱟᱠᱟ, 3 ᱴᱟᱠᱟ, ᱡᱟ ᱯᱮ ᱫᱟᱲᱮᱭᱟᱜᱼᱟ ᱟᱯᱮ ᱠᱷᱩᱥᱤ ᱛᱮ ᱯᱷᱳᱱ ᱯᱮ ᱛᱮ ᱠᱩᱞ ᱛᱟᱵᱚᱱ ᱯᱮ᱾ ᱯᱷᱳᱱ ᱯᱮ ᱱᱟᱢᱵᱟᱨ ᱥᱳᱜ ᱠᱟᱱᱟ ᱚᱱᱟᱨᱮ᱾ ᱜᱟᱛᱮ ᱠᱚ, ᱵᱮᱥ ᱡᱟᱹᱥᱛᱤ ᱵᱟᱹᱧ ᱨᱚᱲᱟ, ᱵᱷᱤᱰᱤᱭᱳ ᱵᱚᱱ ᱧᱮᱞ ᱞᱟᱜᱟᱜ ᱜᱮ᱾ ᱪᱟᱞᱟᱜᱼᱟ᱾ ᱡᱚᱠᱷᱚᱱ ᱡᱩᱢᱤ ᱡᱟᱭᱜᱟ ᱡᱚᱠᱷᱚᱱ ᱟᱹᱞᱤᱧᱟᱜ ᱵᱚᱱᱫᱷᱚᱠ ᱛᱮ ᱛᱤᱦᱤᱧ ᱦᱟᱥᱟ, ᱚᱛ ᱦᱟᱥᱟ ᱡᱚᱛᱚ ᱵᱚᱱᱫᱷᱚᱠ ᱛᱮᱞᱤᱧ ᱯᱮᱨᱮᱡ ᱠᱮᱫᱟ, ᱛᱚ ᱢᱟᱨᱟᱝ ᱵᱟᱹᱵᱩ ᱨᱟᱜ ᱠᱟᱛᱮ ᱞᱟᱹᱭ ᱠᱮᱫᱟᱭ, ᱢᱮᱱᱫᱟᱭ, "ᱟᱭᱳ, ᱛᱤᱦᱤᱧ ᱫᱚ ᱡᱚᱛᱚ ᱞᱟᱝ ᱪᱟᱵᱟ ᱠᱮᱫᱟ, ᱟᱫᱚ ᱛᱤᱱ ᱫᱤᱱ ᱠᱚᱭ ᱠᱚᱭ ᱛᱮ ᱵᱟᱵᱟᱣᱟᱜ ᱪᱤᱠᱤᱛᱥᱟ ᱞᱟᱝ ᱪᱟᱹᱞᱩᱭᱟ? ᱤᱧ ᱫᱚ ᱱᱟᱞᱦᱟ ᱡᱚᱝ ᱤᱧ ᱩᱰᱩᱠᱚᱜ ᱠᱟᱱᱟ᱾" ᱛᱚ ᱤᱧᱤᱧ ᱢᱮᱛᱟ ᱫᱮᱭᱟ, "ᱵᱟᱹᱵᱩ, ᱚᱠᱚᱭᱮ ᱫᱷᱩᱨᱟᱹᱣ ᱢᱮᱭᱟ ᱵᱮᱴᱟ? ᱦᱮᱸ, 18 ᱵᱚᱪᱷᱚᱨ ᱵᱚᱭᱚᱥ ᱦᱩᱭ ᱠᱟᱱ ᱛᱟᱢᱟ, ᱢᱤᱫ ᱫᱤᱱ ᱦᱚᱸ ᱟᱢ ᱥᱠᱩᱞ ᱠᱷᱚᱱ ᱦᱮᱡ ᱠᱟᱛᱮ ᱚᱠᱟ ᱥᱮᱫ ᱦᱚᱸ ᱠᱟᱹᱢᱤ ᱵᱟᱢ ᱥᱮᱱ ᱟᱠᱟᱱᱟ, ᱚᱠᱚᱭᱮ ᱫᱷᱩᱨᱟᱹᱣ ᱢᱮᱭᱟ?" ᱢᱮᱱᱫᱟᱭ, "ᱜᱚᱜᱚ ᱪᱟᱞᱟᱜ ᱠᱟᱱᱟ ᱠᱚ, ᱤᱧ ᱫᱚᱧ ᱪᱟᱞᱟᱜ ᱠᱟᱱᱟ᱾" ᱢᱮᱫ ᱫᱟᱜ ᱡᱚᱨ ᱡᱚᱨ ᱛᱮ ᱢᱟᱨᱟᱝ ᱵᱟᱹᱵᱩᱭ ᱩᱰᱩᱠ ᱪᱟᱞᱟᱣᱮᱱ ᱛᱤᱧᱟᱹ᱾ ᱢᱮᱱᱫᱟᱭ, "ᱡᱟᱦᱟᱸ ᱞᱮᱠᱟ ᱠᱟᱛᱮ ᱜᱮ ᱤᱧ ᱫᱚ ᱪᱟᱞᱟᱜ ᱜᱮ ᱦᱩᱭᱩᱜ ᱛᱤᱧᱟᱹ ᱱᱟᱭᱳ, ᱤᱧᱟᱹᱜ ᱡᱟᱦᱟᱸ ᱢᱚᱱᱮ ᱛᱟᱦᱮᱸ ᱠᱟᱱ ᱛᱤᱧᱟᱹ ᱤᱧ ᱜᱚᱴᱟ ᱞᱮᱫᱟ, ᱦᱚᱭᱛᱳ ᱤᱧᱟᱹᱜ ᱱᱤᱱᱟᱹᱜ ᱦᱟᱹᱵᱤᱡ ᱜᱮ ᱛᱟᱦᱮᱸ ᱠᱟᱱ ᱛᱤᱧᱟᱹ ᱤᱧᱟᱹᱜ ᱚᱞ ᱯᱟᱲᱦᱟᱣ ᱨᱮᱭᱟᱜ᱾ ᱛᱚ ᱪᱮᱥᱴᱟ ᱠᱟᱛᱮ ᱦᱚᱸ ᱪᱮᱫ ᱮ ᱪᱤᱠᱟᱹᱭᱟ, ᱥᱮ ᱤᱧ ᱦᱚᱸ ᱪᱮᱥᱴᱟ ᱠᱟᱛᱮ ᱪᱮᱫ ᱤᱧ ᱪᱤᱠᱟᱹᱭᱟ, ᱤᱱᱟᱹᱜ ᱦᱟᱹᱵᱤᱡ ᱛᱮ ᱤᱧ ᱫᱚ ᱵᱟᱹᱧ ᱫᱟᱲᱮᱭᱟᱭ ᱠᱟᱱᱟ ᱱᱤᱛᱚᱜ᱾" ᱟᱸᱡᱚᱢ ᱥᱟᱸᱜᱮᱭᱮᱫᱼᱟ ᱵᱚᱱ ᱥᱟᱱᱟᱢ ᱫᱤᱥᱚᱢ ᱦᱚᱲ, ᱢᱚᱫᱷᱩᱱ ᱡᱟᱦᱟᱸᱧ ᱢᱮᱱ ᱠᱮᱫ ᱫᱚ, ᱡᱟᱦᱟᱸᱭ ᱠᱷᱟᱢ ᱠᱷᱩᱱᱴᱤ ᱱᱩᱭᱮ ᱨᱟᱹᱯᱩᱫ ᱞᱮᱱᱠᱷᱟᱱ ᱛᱤᱱᱟᱹᱜ ᱢᱟᱨᱟᱝ ᱫᱩᱨᱫᱚᱥᱟ, ᱛᱤᱱᱟᱹᱜ ᱢᱟᱨᱟᱝ ᱥᱤᱪᱩᱭᱮᱥᱚᱱ ᱨᱮᱠᱚ ᱧᱩᱨ ᱫᱟᱲᱮᱭᱟᱜᱼᱟ᱾ ᱡᱟᱦᱟᱸᱭ ᱵᱟᱹᱵᱩ ᱜᱤᱫᱽᱨᱟᱹ ᱢᱟᱨᱟᱝᱤᱡ ᱥᱟᱹᱨᱤᱜᱮ ᱠᱩᱞᱤ ᱠᱟᱛᱮᱫ ᱦᱚᱸ ᱠᱚᱥᱴᱚ ᱵᱩᱡᱷᱟᱹᱣ ᱮᱱᱟ ᱡᱮ ᱵᱟᱝᱢᱟ ᱨᱟᱜ ᱨᱟᱜ ᱛᱮ ᱩᱰᱩᱝ ᱪᱟᱞᱟᱣ ᱟᱠᱟᱱᱟ ᱟᱠᱚᱣᱟᱜ ᱚᱲᱟᱜ ᱰᱤᱸᱰᱟᱹ ᱠᱷᱚᱱᱟᱜ, ᱡᱮ ᱵᱟᱝᱢᱟ ᱵᱟᱵᱟ ᱵᱤᱥᱤ ᱞᱟᱹᱜᱤᱫ ᱵᱚᱱᱫᱷᱚᱠ ᱪᱟᱵᱟ ᱟᱠᱟᱫᱼᱟ ᱠᱚ ᱥᱟᱱᱟᱢᱟᱜ ᱵᱷᱤᱴᱟᱹᱢᱟᱹᱴᱤ, ᱢᱮᱱᱟᱜ ᱛᱟᱠᱚᱣᱟ ᱠᱟᱹᱴᱤᱡ ᱪᱩᱞᱩᱝ ᱧᱩᱛᱩᱢ ᱞᱮᱠᱟ᱾ ᱚᱱᱟ ᱦᱚᱸᱭ ᱢᱮᱱᱮᱫᱼᱟ, ᱡᱩᱫᱤ ᱥᱚᱢᱵᱷᱚᱵᱚᱜᱼᱟ ᱡᱟᱦᱟᱸᱭ ᱠᱚ ᱦᱟᱛᱟᱣᱟ, ᱨᱩᱜᱤ ᱥᱮᱱ ᱠᱚᱭᱚᱜ ᱠᱟᱛᱮᱫ ᱚᱱᱟ ᱦᱚᱸᱧ ᱮᱢᱚᱜᱼᱟ, ᱢᱮᱱᱠᱷᱟᱱ ᱵᱟᱠᱚ ᱦᱟᱛᱟᱣᱮᱫᱼᱟ᱾ ᱛᱚ ᱱᱚᱝᱠᱟᱱᱟᱜ ᱥᱤᱪᱩᱭᱮᱥᱚᱱ ᱨᱮ ᱫᱤᱫᱤᱭᱟᱜ ᱡᱟᱦᱟᱸ ᱢᱟᱢᱞᱟ ᱠᱟᱱ ᱛᱟᱭᱟ, ᱱᱤᱛᱚᱜ ᱡᱮ ᱟᱨᱚᱭ ᱤᱫᱤ ᱨᱩᱣᱟᱹᱲᱮᱭᱟ, ᱡᱟᱦᱟᱸ ᱰᱟᱠᱛᱟᱨ ᱠᱚ ᱢᱮᱱ ᱠᱟᱣᱫᱮᱭᱟ ᱡᱮ ᱵᱟᱝᱢᱟ ᱵᱚᱦᱚᱜ ᱠᱷᱚᱱ ᱡᱟᱦᱟᱸ ᱫᱟᱜ, ᱚᱱᱟ ᱫᱚᱠᱚ ᱩᱰᱩᱝ ᱟᱠᱟᱫ ᱛᱟᱭᱟ, ᱢᱮᱱᱠᱷᱟᱱ ᱡᱟᱦᱟᱸ ᱴᱤᱭᱩᱢᱟᱨ, ᱱᱚᱣᱟ ᱚᱯᱟᱨᱮᱥᱚᱱ ᱦᱩᱭ ᱞᱮᱱ ᱠᱷᱟᱡ ᱜᱮ ᱡᱟᱹᱱᱤᱡ ᱟᱹᱰᱤᱜᱟᱱ ᱟᱡ ᱮ ᱪᱮᱴᱷᱟ ᱨᱩᱣᱟᱹᱲᱚᱜᱼᱟ, ᱟᱭᱟᱜ ᱦᱚᱲᱢᱚ ᱡᱤᱣᱤ ᱟᱨᱚ ᱵᱮᱥ ᱨᱩᱣᱟᱹᱲᱚᱜᱼᱟ᱾ ᱠᱤᱱᱛᱩ ᱫᱤᱠᱩ ᱦᱚᱯᱚᱱ ᱦᱩᱭ ᱛᱮ ᱤᱱᱠᱩ ᱤᱧᱟᱹᱜ ᱨᱟᱜ ᱨᱚᱫᱚᱱ ᱠᱚ ᱟᱸᱡᱚᱢ ᱧᱟᱢ ᱟᱠᱟᱫ ᱛᱤᱧᱟᱹ, ᱠᱤᱱᱛᱩ ᱟᱡ ᱯᱟᱥᱮ ᱨᱮᱱ ᱦᱚᱲ ᱫᱚ ᱤᱧᱟᱹᱜ ᱨᱟᱜ ᱨᱚᱫᱚᱱ ᱫᱚ ᱡᱟᱹᱱᱤᱡ ᱵᱟᱠᱚ ᱟᱸᱡᱚᱢ ᱧᱟᱢ ᱟᱠᱟᱫ ᱛᱤᱧᱟᱹ᱾ ᱤᱱᱟᱹ ᱦᱚᱛᱮᱡ ᱛᱮ ᱤᱧᱟᱹᱜ ᱯᱟᱥᱮ ᱠᱷᱚᱱ ᱫᱚ ᱥᱮ ᱟᱭᱟᱜ ᱯᱟᱥᱮ ᱠᱷᱚᱱ ᱦᱚᱸᱠᱚ ᱥᱟᱦᱟ ᱟᱠᱟᱱᱟ᱾ ᱠᱤᱱᱛᱩ ᱮᱠᱷᱚᱱᱳ ᱯᱟᱥᱮ ᱨᱮ ᱡᱟᱦᱟᱸᱭ ᱟᱨᱚ ᱢᱮᱱᱟᱜ ᱠᱚᱣᱟ ᱟᱛᱳ ᱴᱚᱞᱟ ᱯᱟᱲᱟ ᱨᱮᱱ, ᱩᱱᱠᱩ ᱫᱚ ᱵᱟᱠᱚ ᱥᱟᱦᱟᱣ ᱟᱠᱟᱱᱟ᱾ ᱩᱱᱠᱩ ᱫᱚ ᱮᱠᱷᱚᱱᱳ ᱠᱚ ᱢᱤᱛᱟᱹᱧ ᱠᱟᱱ ᱜᱮᱭᱟ ᱡᱮ ᱟᱞᱮ ᱢᱮᱱᱟᱜ ᱞᱮᱭᱟ ᱢᱟ, ᱮᱱᱛᱮ ᱨᱮᱦᱚᱸ ᱟᱞᱚᱢ ᱨᱟᱜᱟ, ᱡᱮ ᱡᱮᱢᱚᱱ ᱞᱮ ᱫᱟᱲᱮᱭᱟᱜᱼᱟ ᱛᱮᱢᱚᱱ ᱟᱢ ᱞᱮ ᱥᱚᱦᱚᱡᱳᱜᱤᱛᱟ ᱫᱚᱞᱮ ᱮᱢᱟᱢᱟ᱾ ᱮᱢ ᱟᱠᱟᱣᱫᱤᱧᱟ ᱠᱚ ᱫᱤᱠᱩ ᱦᱚᱯᱚᱱᱟᱜ ᱟᱹᱰᱤ ᱟᱹᱰᱤ ᱥᱟᱨᱦᱟᱣᱤᱧ ᱪᱟᱞ ᱠᱚᱣᱟ᱾ ᱛᱚ ᱱᱤᱛ ᱦᱚᱸᱠᱚ ᱢᱤᱛᱟᱹᱧ ᱠᱟᱱ ᱜᱮᱭᱟ, ᱱᱤᱛ ᱦᱚᱸ ᱠᱷᱚᱵᱚᱨ ᱠᱚ ᱦᱟᱛᱟᱣᱟ, ᱠᱤᱱᱛᱩ ᱱᱤᱛ ᱤᱧᱤᱧ ᱪᱟᱞᱟᱣ ᱦᱤᱡᱩᱜ ᱨᱮᱦᱚᱸ ᱤᱧᱟᱹᱜ ᱵᱷᱤᱴᱟᱹ ᱛᱮ ᱢᱟᱹᱡᱷᱤ ᱦᱚᱲᱟᱜ ᱠᱷᱚᱵᱚᱨ ᱫᱚ ᱚᱠᱚᱭ ᱦᱚᱸ ᱵᱟᱠᱚ ᱦᱟᱛᱟᱣᱟ, ᱚᱠᱚᱭ ᱦᱚᱸ ᱵᱟᱠᱚ ᱠᱩᱞᱤᱧᱟ ᱡᱮ ᱢᱟᱹᱡᱷᱤ ᱵᱟᱵᱟ ᱫᱚ ᱪᱮᱫ ᱞᱮᱠᱟ ᱢᱮᱱᱟᱭ ᱛᱟᱞᱮᱭᱟ ᱢᱮᱱᱛᱮ᱾ ᱡᱚᱠᱷᱚᱱ ᱪᱮᱣᱠᱟᱴᱟᱧ ᱞᱮᱵᱮᱫᱟ, ᱦᱤᱰᱤᱨ ᱦᱤᱰᱤᱨ ᱢᱮᱫ ᱫᱟᱜ ᱡᱚᱨᱚᱜ ᱛᱤᱧᱟᱹ, ᱢᱮᱱᱟᱹᱧ, ᱦᱮ ᱪᱟᱸᱫᱚ ᱵᱚᱸᱜᱟ, ᱦᱟᱲᱟᱢ ᱵᱟᱵᱟ ᱟᱨ ᱵᱩᱲᱦᱤ ᱜᱚ ᱠᱤᱱ ᱫᱩᱲᱩᱵ ᱟᱠᱟᱱ ᱨᱮᱦᱚᱸ ᱵᱟᱵᱮᱱ ᱧᱮᱞ ᱧᱟᱢᱮ ᱠᱟᱱᱟ ᱟᱵᱮᱱ ᱨᱮᱱ ᱜᱤᱫᱽᱨᱟᱹ᱾ ᱛᱤᱦᱤᱧ ᱟᱡ ᱪᱮᱫ ᱞᱮᱠᱟ ᱛᱟᱨᱟ ᱯᱷᱟᱹᱠᱲᱟᱹ ᱩᱢᱩᱞ ᱨᱮᱭ ᱫᱚᱦᱚ ᱞᱮᱫ ᱠᱚᱣᱟ, ᱛᱤᱦᱤᱧ ᱫᱚ ᱢᱟᱹᱡᱷᱤ ᱴᱷᱮᱱ ᱠᱷᱚᱱ ᱫᱚ ᱡᱚᱛᱚ ᱦᱚᱲ ᱠᱚ ᱪᱷᱟᱰᱟᱜ ᱠᱟᱱᱟ᱾ ᱪᱮᱫ ᱮᱢᱚᱱ ᱠᱳᱱᱳᱭ ᱠᱟᱹᱭ ᱟᱠᱟᱫᱼᱟ? ᱱᱚᱣᱟ ᱠᱟᱹᱭ ᱫᱚ ᱤᱠᱟᱹ ᱠᱟᱛᱟᱭ ᱯᱮ᱾ ᱤᱧ ᱫᱚ ᱥᱟᱱᱟᱢ ᱦᱚᱲ ᱴᱷᱮᱱ ᱤᱧ ᱠᱷᱚᱡᱚᱜᱼᱟ, ᱥᱟᱺᱜᱤᱧ ᱨᱮᱠᱚ ᱥᱟᱦᱟᱣ ᱟᱠᱟᱱ ᱨᱮᱦᱚᱸ ᱫᱤᱥᱚᱢ ᱦᱚᱲ ᱫᱚ ᱤᱧ ᱴᱷᱮᱱ ᱠᱷᱚᱱ ᱫᱚ ᱟᱞᱚ ᱯᱮ ᱥᱟᱦᱟᱜᱼᱟ᱾ ᱡᱮᱢᱚᱱ ᱜᱮ ᱠᱩᱞᱟᱹᱜ ᱛᱟᱯᱮᱭᱟ, ᱛᱮᱢᱚᱱ ᱜᱮ ᱤᱧ ᱫᱚ ᱥᱟᱨᱛᱤ ᱥᱟᱦᱟᱡᱽᱡᱚ ᱤᱢᱟᱹᱧ ᱯᱮ᱾ ᱤᱧ ᱫᱚ ᱱᱤᱭᱟᱹ ᱜᱮ ᱟᱯᱮ ᱴᱷᱮᱱ ᱤᱧ ᱱᱮᱦᱚᱨᱚᱜᱼᱟ᱾ ᱜᱟᱛᱮ ᱠᱚ, ᱯᱷᱩᱞ ᱵᱷᱤᱰᱤᱭᱳ ᱡᱩᱫᱤ ᱧᱮᱞ ᱥᱟᱱᱟ ᱵᱚᱱᱟ, ᱥᱟᱶᱛᱟ ᱮᱵᱷᱮᱱ ᱪᱮᱱᱮᱞ ᱨᱮ ᱪᱟᱞᱟᱣ ᱠᱟᱛᱮ ᱵᱷᱤᱡᱤᱴ ᱛᱟᱵᱚᱱ ᱯᱮ ᱜᱟᱛᱮ ᱠᱚ᱾ ᱟᱨ ᱵᱷᱤᱰᱤᱭᱳ ᱡᱩᱫᱤ ᱵᱚ ᱠᱩᱥᱤᱭᱟᱜᱼᱟ, ᱥᱟᱵᱥᱠᱨᱟᱭᱤᱵ ᱛᱟᱵᱚᱱ ᱯᱮ᱾ ᱢᱟ ᱱᱮᱠᱥᱴ ᱵᱷᱤᱰᱤᱭᱳ ᱞᱟᱹᱜᱤᱫ ᱛᱟᱺᱜᱤ ᱛᱟᱲᱟᱜ ᱛᱟᱦᱮᱱ ᱛᱟᱵᱚᱱ ᱯᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱱ ᱛᱟᱵᱚᱱᱟ᱾